जो सामान तो आ रहा है, समझा दीपक? नया साल में मनाएंगे। ᱴᱷᱤᱠ ᱠᱟᱫᱮᱭᱟᱢ, ᱴᱷᱤᱠ ᱠᱟᱫᱮᱭᱟᱢ᱾ ᱦᱮᱸ, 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 ᱴᱷᱤᱠ ᱜᱮᱭᱟ᱾ ᱤᱧ ᱫᱚ ᱱᱩᱭ ᱵᱩᱲᱦᱤ ᱵᱟᱹᱧ ᱫᱚᱦᱚ ᱠᱮᱫᱟ ᱵᱚᱱᱫᱷᱩ᱾ ᱱᱩᱭ ᱡᱟᱦᱟᱸ ᱞᱮᱠᱟ ᱜᱟᱹᱥᱤ ᱞᱮᱠᱟ ᱟᱹᱰᱤ ᱢᱟᱨᱮ ᱵᱩᱲᱦᱤ ᱜᱟᱹᱥᱤ ᱛᱩᱫᱟ᱾ ᱠᱚᱲᱟ ᱨᱮ ᱪᱟᱯᱲᱟ ᱪᱩᱴᱤᱭᱟᱹ ᱡᱚᱛᱚᱭ ᱜᱚᱡ᱾ ᱢᱟ ᱠᱩᱞᱤᱭᱮᱢ, ᱢᱚᱡᱽ ᱛᱮ ᱠᱩᱞᱤᱭᱮᱢ᱾ ᱮ ᱢᱟᱨᱟᱝ ᱜᱚ, ᱰᱟᱝᱨᱟ ᱨᱮ ᱠᱟᱹᱢᱤᱭᱟᱹ᱾ ᱩᱱᱤ ᱫᱚ ᱟᱯᱮ ᱨᱮ ᱰᱟᱝᱨᱟ ᱠᱟᱱᱟ, ᱩᱱᱤ ᱢᱟ ᱟᱹᱞᱤᱧ ᱨᱮ ᱰᱟᱝᱨᱟ ᱠᱟᱱᱟ᱾ ᱟᱠᱚ ᱨᱮ ᱡᱚᱛᱚ ᱦᱚᱲ ᱠᱚ ᱵᱟᱲᱟᱭᱟ, ᱩᱱᱤ ᱢᱟ ᱟᱹᱞᱤᱧ ᱨᱮ ᱰᱟᱝᱨᱟ ᱠᱟᱱᱟᱭ᱾ ᱚᱠᱚᱭ ᱢᱮᱱᱫᱟ? ᱱᱩᱭ ᱦᱮᱡ ᱮᱱ᱾ ᱮ ᱵᱚᱱᱫᱷᱩ, ᱪᱮᱫ ᱞᱮᱠᱟᱭ ᱢᱮᱱ ᱮᱫᱟ, ᱟᱢ ᱫᱚ ᱦᱟᱲᱟᱢ ᱜᱮ ᱧᱮᱞ ᱠᱮᱫᱟ, ᱟᱢ ᱫᱚ ᱠᱚᱲᱟ ᱜᱮ ᱧᱮᱞ ᱠᱮᱫᱟ᱾ ᱚᱱᱟᱛᱮ ᱢᱮᱱᱫᱟ, ᱟᱢ ᱛᱩᱞᱮ ᱛᱟᱦᱮᱸᱭᱟ᱾ ᱜᱚᱲᱚᱢ ᱠᱚᱲᱟ ᱢᱮᱱᱛᱮ ᱵᱮᱱᱟᱣ ᱢᱮ ᱟᱨ ᱛᱟᱦᱮᱸ ᱢᱮ ᱟᱢ ᱥᱟᱶᱛᱮ ᱵᱚᱱᱫᱷᱩ᱾ ᱵᱟᱝ ᱵᱚᱱᱫᱷᱩ, ᱦᱮᱸ, ᱤᱧ ᱫᱚ ᱵᱟᱹᱧ ᱛᱟᱦᱮᱱᱟ᱾ ᱚᱱᱟ ᱡᱟᱭᱜᱟ ᱫᱚ ᱟᱢ ᱜᱮ ᱢᱮᱱᱟᱜᱼᱟ᱾ ᱟᱪᱪᱷᱟ, ᱵᱟᱝ ᱛᱟᱦᱮᱱᱟ? ᱦᱮᱸ᱾ ᱧᱮᱞ ᱢᱮ ᱵᱚᱱᱫᱷᱩ, ᱦᱮᱸ᱾ ᱟᱞᱟᱝ ᱨᱮᱱ ᱰᱟᱝᱨᱟ, ᱱᱩᱠᱤᱱ ᱫᱚ ᱪᱮᱫ ᱞᱮᱠᱟ ᱫᱷᱟᱸᱫᱟ ᱠᱚ ᱮᱦᱚᱵ ᱠᱮᱫᱟ᱾ ᱮᱦᱚᱵ ᱠᱟᱜ ᱟᱞᱟᱝ ᱵᱟᱝ ᱵᱟᱝ ᱠᱮᱫ ᱠᱷᱟᱡ ᱫᱚ ᱵᱟᱝ ᱦᱩᱭ ᱠᱮᱫᱟ᱾ ᱵᱟᱝ ᱦᱩᱭᱩᱜᱼᱟ᱾ ᱢᱚᱡᱽ ᱛᱮ ᱠᱩᱞᱤ ᱵᱩᱡᱷᱟᱹᱣ ᱪᱮᱫ ᱮ ᱢᱮᱱ ᱠᱮᱫᱟ? ᱪᱮᱫ ᱮᱢ ᱢᱮᱱ ᱮᱫᱟ ᱢᱟᱨᱟᱝ ᱜᱚ? ᱩᱱᱤ ᱰᱟᱝᱨᱟ ᱫᱚ ᱟᱹᱞᱤᱧ ᱫᱚ ᱵᱟᱹᱞᱤᱧ ᱮᱢᱚᱜᱼᱟ, ᱩᱱᱤ ᱫᱚ ᱟᱹᱞᱤᱧ ᱨᱮᱱ ᱠᱟᱱᱟᱭ, ᱟᱹᱞᱤᱧ ᱨᱮᱱ᱾ ᱪᱮᱫ ᱮᱢ ᱢᱮᱱ ᱠᱮᱫᱟ? ᱠᱩᱞᱤ ᱠᱟᱱᱟ ᱵᱟᱝ ᱵᱩᱡᱷᱟᱹᱣ ᱠᱟᱱᱟ? ᱟᱹᱞᱤᱧ ᱨᱮᱱ ᱰᱟᱝᱨᱟ 12,000 ᱛᱮ ᱠᱤᱨᱤᱧ ᱠᱮᱫᱟ, ᱱᱩᱭ ᱫᱚ ᱟᱵᱮᱱ ᱨᱮᱱ ᱠᱟᱱᱟ? ᱟᱹᱞᱤᱧ ᱨᱮᱱ ᱠᱟᱱᱟᱭ ᱩᱱᱤ ᱫᱚ᱾ ᱵᱩᱲᱦᱤ ᱫᱚ ᱟᱢ ᱫᱚ ᱵᱟᱝ ᱮᱢ ᱫᱟᱲᱮᱭᱟᱜ ᱠᱟᱱᱟ, ᱞᱟᱛᱟᱨ ᱥᱮᱫ ᱠᱷᱚᱱ ᱢᱚᱡᱽ᱾ ᱪᱮᱫ ᱯᱷᱤᱨ ᱠᱟᱱᱟ? ᱳᱭ! ᱢᱚᱡᱽ ᱛᱮᱧ ᱢᱮᱛᱟᱢ ᱠᱟᱱᱟ᱾ ᱠᱷᱟᱹᱞᱤ ᱞᱟᱸᱫᱟᱭᱮᱫᱟ, 12,000 ᱞᱟᱜᱟᱣ ᱠᱮᱫᱟ᱾ ᱵᱚᱱᱫᱷᱩ ᱥᱟᱵᱫᱷᱟᱱ, ᱵᱩᱲᱦᱤ ᱟᱹᱰᱤ ᱨᱟᱸᱜᱟᱣ ᱠᱮᱫᱟ᱾ ᱟᱹᱰᱤ ᱟᱹᱰᱤᱭᱟᱹ ᱜᱮ ᱥᱚᱡᱟ ᱴᱷᱮᱞᱟ ᱥᱚᱵᱚᱜ ᱠᱟᱱᱟ ᱵᱚᱱᱫᱷᱩ᱾ ᱛᱷᱚᱲᱟ ᱵᱟᱝ ᱛᱤᱭᱟᱹᱜ ᱞᱮᱫᱟ, ᱵᱟᱠᱷᱟᱱ ᱰᱟᱴᱟ ᱦᱩᱲᱩ ᱨᱟᱹᱯᱩᱫ ᱠᱮᱭᱟ ᱤᱧᱟᱹᱜ᱾ ᱟᱭᱳ, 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 ᱟᱭᱳ᱾ ᱮ ᱵᱚᱱᱫᱷᱩ, ᱱᱚᱝᱠᱟ ᱛᱮᱫᱚ ᱵᱟᱝ ᱦᱩᱭ ᱠᱟᱱᱟ᱾ ᱤᱧ ᱫᱚ ᱱᱩᱭ ᱥᱟᱵ ᱠᱮᱫᱟ, ᱟᱢ ᱫᱚ ᱵᱩᱲᱦᱤ ᱥᱟᱵ ᱠᱮᱫᱟ᱾ ᱟᱨ ᱰᱟᱝᱨᱟ ᱠᱚ ᱤᱫᱤᱭᱟ᱾ ᱪᱮᱫ ᱱᱩᱠᱤᱱᱟᱜ ᱠᱟᱛᱷᱟ ᱫᱚ ᱟᱸᱡᱚᱢ ᱠᱮᱫᱟ ᱟᱢ ᱫᱚ? ᱤᱧ ᱫᱚ ᱵᱟᱝ, ᱟᱞᱞᱟ᱾ ᱰᱟᱝᱨᱟ ᱵᱮᱱ ᱮᱢᱚᱜᱼᱟ ᱥᱮ ᱪᱮᱫ ᱵᱮᱱ ᱢᱮᱱᱫᱟ? ᱵᱟᱹᱞᱤᱧ ᱮᱢᱚᱜᱼᱟ᱾ ᱵᱟᱵᱮᱱ ᱮᱢᱚᱜᱼᱟ? ᱵᱟᱵᱮᱱ ᱮᱢᱚᱜᱼᱟ? ᱵᱟᱹᱞᱤᱧ ᱮᱢᱚᱜᱼᱟ᱾ ᱱᱩᱭ ᱫᱚ ᱤᱧ ᱵᱟᱹᱦᱩ ᱠᱟᱱᱟ᱾ ᱦᱮᱸ? ᱮ ᱵᱚᱱᱫᱷᱩ, ᱢᱟᱢ ᱪᱟᱞᱟᱣ ᱠᱮᱫᱟ᱾ ᱟᱢ ᱫᱚ ᱜᱟᱹᱭ ᱤᱫᱤ ᱠᱮᱫᱟ, ᱤᱧ ᱫᱚ ᱰᱟᱝᱨᱟ ᱤᱫᱤᱭᱟ᱾ ᱢᱟ ᱞᱟᱹᱴᱩ ᱜᱚ, ᱤᱧ ᱫᱚ ᱪᱟᱞᱟᱣ ᱠᱮᱫᱟ, ᱦᱳᱭ, ᱜᱟᱯᱟ ᱟᱨᱚ ᱦᱩᱭᱩᱜᱼᱟ᱾ ᱦᱮᱸ, ᱦᱮᱸ, ᱮᱢᱟᱢᱟᱹᱧ, ᱮᱢᱟᱢᱟᱹᱧ, ᱤᱧ ᱫᱚ ᱰᱟᱝᱨᱟ ᱮᱢᱟᱢᱟ᱾ ᱦᱟᱱᱟ ᱛᱮ ᱤᱫᱤ ᱟᱹᱜᱩ ᱠᱟᱜ ᱞᱮ ᱫᱟᱜ ᱛᱟᱝ ᱠᱟᱫᱮᱭᱟ᱾ ᱦᱮᱸ, ᱟᱫᱚᱧ ᱨᱩᱣᱟᱹᱲᱚᱜ ᱠᱟᱱᱟ᱾ ᱤᱧ ᱫᱚ ᱦᱤᱡᱩᱜ ᱠᱟᱹᱱᱟᱹᱧ ᱦᱟᱸᱜ᱾ ᱦᱤᱡᱩᱜ ᱢᱮ, ᱦᱤᱡᱩᱜ ᱢᱮ᱾ खत्म। खत्म हो गया कबड्डी।